ᱡᱚᱛᱚ ᱠᱚᱭ, ᱠᱤᱱ ᱡᱟ ᱜᱚᱸᱥᱟᱭ ᱱᱩᱠᱤᱱ ᱫᱚ ᱛᱤᱨᱮ ᱥᱟᱠᱚᱢ᱾ ᱱᱩᱠᱤᱱ ᱫᱚ ᱛᱚᱠᱚᱭ, ᱠᱤᱱ ᱡᱟ ᱜᱚᱸᱥᱟᱭ ᱱᱩᱠᱤᱱ ᱫᱚ ᱛᱤᱨᱮ ᱥᱟᱠᱚᱢ᱾ पूर्वी सिंहभूम जिले के चाकुलिया दिशोम जाहेरगढ़ में 18 और 19 मार्च को बाहा उत्सव मनाया जाएगा। दिशोम बाहा उत्सव को सफल बनाने के लिए सोहराय बास्के की अगुवाई में एक बैठक बुलाई गई थी। बाहा उत्सव को लेकर विभिन्न जगहों से आए प्रबुद्ध नागरिक, शिक्षाविद व पारंपरिक स्वशासन व्यवस्था के अगुवाओं ने अपनी बातों को रखा। उन्होंने कहा कि आदिवासी संताल समाज में बाहा उत्सव बहुत ही अलग, बहुत ही महत्वपूर्ण है। पूर्वजों के काल से चली आ रही नियम व विधि का अक्षरशः पालन किया जाता है। उसी नियम व विधि के तहत ही पारंपरिक तरीके से दिशोम जाहेरगढ़ में पूजा अर्चना की जाएगी। क्षेत्र के तमाम लोग मरांग बुरु जाहेर आयो के चरणों में नतमस्तक होकर परिवार व गांव के कुशल मंगल होने की कामना करेंगे। वक्ताओं ने कहा कि दिशोम बाहा के दौरान तमाम दिशुआ लोगों को पारंपरिक वेशभूषा में बाहा उत्सव कार्यक्रम में शामिल होना चाहिए, ताकि उत्सव के दौरान सामाजिक व सांस्कृतिक एकता दिखे। ᱱᱩᱠᱤᱱ ᱫᱚ ᱛᱚᱠᱚᱭ ᱨᱤᱱ ᱦᱚᱯᱚᱱ, ᱠᱤᱱ ᱡᱟ ᱜᱚᱸᱥᱟᱭ ᱱᱩᱠᱤᱱ ᱫᱚ ᱛᱤᱨᱮ ᱟᱥᱟ᱾ ᱥᱟᱱᱟᱢ ᱠᱚ ᱡᱚᱦᱟᱨ ᱜᱮ᱾ ᱤᱧ ᱡᱤᱛᱮᱱᱫᱨᱚᱱᱟᱛᱷ ᱦᱮᱢᱵᱨᱚᱢ᱾ ᱛᱮᱦᱮᱧ ᱪᱟᱠᱩᱞᱤᱭᱟᱹ ᱫᱤᱥᱚᱢ ᱡᱟᱦᱮᱨ ᱜᱟᱲ ᱨᱮ ᱢᱤᱫ ᱫᱩᱯᱲᱩᱵ ᱥᱟᱯᱲᱟᱣ ᱞᱮᱱᱟ᱾ ᱱᱚᱣᱟ ᱫᱩᱯᱲᱩᱵ ᱫᱚ ᱫᱤᱥᱚᱢ ᱡᱟᱦᱮᱨ ᱜᱟᱲ ᱪᱟᱠᱩᱞᱤᱭᱟᱹ ᱥᱟᱯᱲᱟᱣ ᱞᱮᱫᱼᱟ᱾ ᱱᱚᱣᱟ ᱫᱩᱯᱲᱩᱵ ᱨᱮᱭᱟᱜ ᱢᱮᱱ ᱩᱫᱽᱫᱮᱥᱥᱚ ᱥᱮ ᱠᱟᱨᱚᱱ ᱫᱚ ᱦᱤᱡᱩᱜ ᱠᱟᱱ ᱵᱟᱦᱟ ᱵᱚᱸᱜᱟ ᱨᱮ ᱛᱤᱥ ᱵᱟᱦᱟ ᱵᱚᱸᱜᱟ ᱦᱩᱭᱩᱜᱼᱟ ᱫᱤᱥᱚᱢ ᱡᱟᱦᱮᱨ ᱜᱟᱲ ᱨᱮ, ᱟᱨ ᱪᱮᱫ ᱞᱮᱠᱟ ᱥᱟᱹᱛ ᱥᱟᱯᱲᱟᱣ ᱦᱩᱭᱩᱜᱼᱟ, ᱱᱚᱣᱟ ᱠᱚ ᱤᱫᱤ ᱠᱟᱛᱮ ᱜᱟᱯᱟᱞᱢᱟᱨᱟᱣ ᱦᱩᱭᱱᱟ᱾ ᱱᱚᱣᱟ ᱜᱟᱯᱟᱞᱢᱟᱨᱟᱣ ᱨᱮ ᱫᱤᱥᱚᱢ ᱡᱟᱦᱮᱨ ᱜᱟᱲᱮ ᱴᱷᱟᱹᱣᱠᱟᱹ ᱠᱮᱫᱟ ᱡᱮ ᱦᱤᱡᱩᱜ ᱠᱟᱱ ᱢᱟᱨᱪ ᱨᱮᱱᱟᱜ 18-19 ᱛᱟᱹᱨᱤᱠᱷ, 18 ᱛᱟᱹᱨᱤᱠᱷ ᱫᱚ ᱩᱢ ᱱᱟᱲᱠᱟ ᱟᱨ 19 ᱛᱟᱹᱨᱤᱠᱷ ᱫᱚ ᱥᱟᱹᱨᱫᱤ ᱢᱮᱱᱛᱮ ᱰᱮᱴ ᱮ ᱴᱷᱟᱹᱣᱠᱟᱹ ᱠᱮᱜᱼᱟ ᱟᱨ ᱰᱮᱴ ᱦᱚᱸ ᱯᱟᱥᱱᱟᱣ ᱠᱮᱜᱼᱟᱭ᱾ ᱱᱚᱰᱮ ᱥᱚᱦᱨᱟᱭ ᱵᱟᱥᱠᱮᱭᱟᱜ ᱚᱫᱽᱫᱷᱚᱠᱷᱚ ᱛᱮ ᱫᱩᱯᱲᱩᱵ ᱦᱩᱭᱱᱟ ᱟᱨ ᱡᱟᱦᱟᱸ ᱪᱟᱠᱩᱞᱤᱭᱟᱹ ᱠᱩᱢᱩᱴ ᱨᱤᱱ ᱡᱟᱦᱟᱸ ᱛᱤᱱᱟᱹᱜ ᱜᱮ ᱢᱮᱢᱵᱟᱨ ᱠᱚ ᱥᱮ ᱥᱚᱦᱮᱫ ᱠᱚ ᱥᱟᱱᱟᱢ ᱠᱚ ᱥᱮᱴᱮᱨ ᱠᱚ ᱛᱟᱦᱮᱸ ᱠᱟᱱᱟ᱾ ᱟᱨ ᱱᱮᱥ ᱟᱹᱰᱤ ᱱᱟᱯᱟᱭ ᱛᱮ, ᱵᱮᱥ ᱛᱮ ᱟᱨ ᱡᱟᱠ ᱡᱚᱢᱚᱠ ᱟᱛᱮ ᱵᱟᱦᱟ ᱵᱚᱸᱜᱟ ᱢᱟᱱᱟᱣ ᱦᱩᱭᱩᱜᱼᱟ ᱢᱮᱱᱛᱮ ᱥᱟᱱᱟᱢ ᱦᱚᱲ ᱠᱚ ᱞᱟᱹᱭ ᱠᱮᱜᱼᱟ ᱟᱨ ᱠᱚ ᱜᱚᱴᱟ ᱠᱮᱜᱼᱟ᱾ ᱢᱟ ᱮᱱᱠᱷᱟᱱ ᱫᱚᱦᱲᱟ ᱛᱮ ᱟᱨᱚ ᱡᱚᱦᱟᱨ᱾